ᱪᱮᱫ ᱞᱮᱠᱟ ᱛᱟᱦᱮᱸ ᱞᱮᱱᱟ ᱮᱠᱥᱯᱤᱨᱤᱭᱮᱱᱥ ᱟᱹᱵᱤᱱᱟᱜ? ᱴᱷᱤᱠ ᱴᱷᱟᱠ ᱜᱮ ᱛᱟᱦᱮᱸ ᱞᱮᱱᱟ, ᱜᱨᱟᱣᱩᱱᱰ ᱜᱮ ᱠᱟᱹᱴᱤᱡ ᱯᱨᱚᱵᱞᱮᱢ ᱛᱟᱨᱟ ᱧᱚᱜ ᱜᱮ ᱛᱟᱦᱮᱸᱫ᱾ ᱚ, ᱱᱚᱣᱟ ᱢᱟ ᱞᱳᱠᱟᱞ ᱜᱨᱟᱣᱩᱱᱰ ᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧ ᱤᱭᱩᱴᱩᱵᱽ ᱪᱮᱱᱮᱞ ᱛᱮ᱾ ᱟᱨ ᱛᱮᱦᱮᱧ ᱥᱮᱛᱟᱜ ᱥᱮᱛᱟᱜ ᱜᱮ ᱱᱟᱣᱟ ᱢᱤᱫᱴᱟᱝ ᱫᱤᱱ ᱨᱮ ᱵᱷᱤᱰᱤᱭᱳ ᱮᱛᱚᱦᱚᱵ ᱠᱮᱫ ᱞᱤᱧ ᱮᱠᱫᱚᱢ ᱱᱚᱣᱟ ᱟᱹᱛᱩ ᱠᱷᱚᱱ ᱜᱮ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱠᱟᱹᱢᱤ ᱵᱷᱮᱡᱟ ᱟᱠᱟᱫᱮᱭᱟ ᱠᱚ ᱥᱮᱛᱟᱜ ᱥᱮᱛᱟᱜ ᱯᱩᱨᱟᱹᱭ ᱟᱲᱟᱜ᱾ ᱯᱩᱨᱟᱹ ᱟᱲᱟᱜ ᱟᱠᱟ ᱛᱟᱨᱟ ᱥᱤᱫᱷᱟᱹ ᱜᱮᱫ ᱠᱮ᱾ ᱟᱲᱟᱜ ᱫᱚ ᱪᱮᱫ ᱠᱟᱛᱮ ᱜᱮᱫᱟᱢ? ᱚ ᱵᱟᱵᱟ᱾ ᱢᱟᱱᱮ ᱱᱩᱭ ᱫᱚ ᱵᱷᱮᱡᱟ ᱞᱮᱫᱮᱭᱟ ᱠᱚ ᱱᱚᱣᱟ ᱟᱲᱟᱜ ᱜᱮ ᱠᱷᱟᱹᱞᱤ ᱢᱤᱫᱴᱮᱡ ᱢᱤᱫᱴᱮᱡ ᱦᱮᱴᱮᱡ ᱞᱟᱹᱜᱤᱫ, ᱩᱱᱤ ᱫᱚ ᱯᱩᱨᱟᱹ ᱱᱚᱣᱟ ᱰᱟᱸᱴᱟ ᱥᱚᱢᱮᱛ ᱜᱮ ᱜᱮᱫ ᱟᱠᱟᱫ᱾ ᱠᱚᱦᱰᱟ ᱠᱚ ᱟᱹᱜᱩ ᱞᱮᱠᱷᱟᱱ ᱚᱱᱟ ᱜᱷᱟᱱᱴᱚ ᱢᱟᱱᱴᱚᱜᱼᱟ᱾ ᱟᱪᱪᱷᱟ, ᱥᱮᱭ ᱛᱚ ᱜᱮᱫ ᱦᱩᱭᱩᱜᱼᱟ, ᱛᱚ ᱜᱮᱫ ᱠᱟᱜ ᱫᱟᱫᱟ᱾ ᱛᱤᱥᱚᱜ ᱠᱚᱦᱰᱟ ᱠᱚ ᱜᱮᱫ ᱴᱷᱤᱠᱟ? ᱠᱚᱦᱰᱟ ᱛᱮᱦᱮᱧ ᱟᱹᱜᱩ ᱠᱟᱜᱼᱟ ᱵᱚᱱ᱾ ᱦᱳᱭ, ᱟᱨ ᱵᱟᱝ ᱤᱭᱩᱡᱽ ᱞᱮᱠᱷᱟᱱ ᱟᱹᱞᱤᱧ ᱤᱫᱤ ᱛᱟᱨᱟᱭ ᱞᱤᱧ ᱱᱟ ᱵᱟᱝ᱾ ᱦᱳᱭ᱾ ᱚᱠᱚᱭ ᱵᱟᱯᱮ ᱡᱚᱢᱟ ᱡᱩᱫᱤ ᱟᱹᱞᱤᱧ ᱤᱫᱤ ᱢᱮᱱᱟᱜ ᱞᱤᱧ᱾ ᱡᱷᱚᱛᱚ ᱛᱤᱱᱟᱹᱜ ᱪᱚᱨᱚᱠ ᱱᱚᱰᱮ ᱫᱟᱨᱮ ᱛᱟᱦᱮᱸ ᱞᱮᱱᱟ᱾ ᱦᱳᱭ, ᱱᱚᱰᱮ ᱛᱤᱱᱟᱹᱜ ᱪᱚᱨᱚᱠ ᱫᱟᱨᱮ ᱛᱟᱦᱮᱸ ᱞᱮᱱᱟ᱾ ᱱᱚᱜᱼᱚ ᱱᱟ ᱢᱤᱫᱴᱤᱡ ᱢᱮᱱᱟᱜᱼᱟ, ᱟᱠᱟ ᱟᱠᱟᱱᱟ᱾ ᱜᱮᱫ ᱠᱟᱜ ᱢᱮ᱾ ᱡᱷᱚᱛᱚ ᱜᱮᱫ ᱠᱟᱜ ᱢᱮ᱾ ᱦᱳᱭ, ᱱᱩᱠᱩ ᱜᱮ ᱛᱚ ᱞᱟᱹᱭ ᱞᱮᱫᱟ ᱠᱚ, ᱟᱢ ᱞᱟᱹᱭ ᱞᱮᱢ ᱥᱮ ᱜᱩᱡᱩᱜ ᱟᱠᱚ, ᱚᱱᱟ ᱠᱷᱟᱹᱛᱤᱨ ᱛᱮ ᱩᱱᱤ ᱜᱮᱫ ᱪᱟᱵᱟ ᱠᱮᱫᱟᱭ᱾ ᱚᱸᱰᱮ ᱫᱚ ᱛᱟᱦᱮᱱᱟ᱾ ᱛᱤᱥᱚᱜ ᱪᱟᱞᱟᱜ ᱟᱵᱚᱱ ᱦᱟᱸᱜ? ᱟᱪᱪᱷᱟ, ᱞᱟᱹᱭᱮᱫ ᱟᱹᱧ ᱠᱤ ᱱᱚᱰᱮ ᱠᱷᱚᱱ ᱫᱚ ᱠᱤ ᱟᱨ ᱵᱟᱝ ᱦᱩᱭᱩᱜᱼᱟ ᱠᱤ? ᱚᱠᱟ? ᱱᱚᱣᱟ ᱟᱲᱟᱜ ᱴᱟᱜ ᱟᱨ ᱵᱟᱝ ᱥᱮᱬᱟᱜᱼᱟ? ᱵᱟᱝᱟ, ᱱᱤᱛᱚᱜ ᱫᱚ ᱚᱱᱟ ᱡᱟᱝ ᱵᱤᱞᱤᱜᱼᱟ, ᱵᱤᱞᱤ ᱠᱟᱛᱮ ᱞᱟᱛᱟᱨ ᱨᱮ ᱧᱩᱨ ᱠᱟᱛᱮ ᱟᱨ ᱢᱤᱫ ᱡᱟᱭᱜᱟ ᱦᱩᱭᱩᱜᱼᱟ᱾ ᱛᱟᱦᱞᱮ ᱚᱱᱟ ᱡᱟᱝ ᱫᱚᱦᱚ ᱞᱟᱹᱜᱤᱫ ᱫᱚ ᱛᱚ ᱢᱤᱫ ᱫᱚᱦᱚ ᱠᱟᱜ ᱢᱮ, ᱡᱟᱝ ᱠᱚ ᱠᱟᱹᱴᱤᱡ ᱧᱩᱨᱩᱜᱼᱟ᱾ ᱦᱳᱭ, ᱦᱳᱭ᱾ ᱦᱮᱸ, ᱟᱞᱚᱢ ᱜᱮᱫᱟ ᱛᱚᱵᱮ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱢᱤᱫ ᱦᱟᱴᱟᱜ ᱦᱩᱭ ᱠᱟᱱᱟ᱾ ᱥᱮᱛᱟᱜ ᱥᱮᱛᱟᱜ ᱯᱩᱨᱟᱹ ᱵᱟᱲᱜᱮ ᱨᱮᱱᱟᱜ ᱢᱚᱡᱟ ᱵᱩᱡᱷᱟᱹᱜᱼᱟ᱾ ᱢᱟ ᱦᱟᱴᱟᱜ ᱟᱨ ᱴᱷᱮᱠᱟ ᱵᱟᱭ ᱵᱟᱰᱟᱭᱟ᱾ ᱮᱭ, ᱮᱠᱪᱩᱭᱮᱞᱤ ᱴᱷᱮᱠᱟ ᱡᱷᱩᱲᱤ ᱵᱷᱤᱛᱨᱮ, ᱢᱟᱱᱮ ᱡᱷᱚᱲᱟ ᱵᱷᱤᱛᱨᱮ ᱠᱚᱱᱯᱷᱤᱭᱩᱡᱽ ᱞᱮᱱᱟᱹᱧ᱾ ᱴᱷᱮᱠᱟ, ᱦᱟᱴᱟᱜ ᱫᱚ ᱪᱤᱱᱦᱟᱹ ᱜᱮ᱾ ᱦᱟᱴᱟᱜ ᱢᱮᱛᱟ ᱠᱟᱫᱮᱭᱟ ᱤᱧ ᱫᱮ, ᱩᱱᱤ ᱡᱷᱚᱲᱟ ᱟᱹᱜᱩ ᱠᱟᱜᱼᱟᱭ᱾ ᱦᱟᱴᱟᱜ ᱫᱚ ᱵᱟᱝᱟ, ᱴᱷᱮᱠᱟ ᱢᱮᱛᱟ ᱞᱮᱫᱮᱭᱟ᱾ ᱜᱩᱨᱤᱡ ᱛᱤᱥ ᱦᱚᱸ ᱵᱟᱭ ᱜᱤᱰᱤ ᱠᱟᱜᱼᱟᱭ ᱥᱮ᱾ ᱦᱳᱭ, ᱴᱷᱤᱠ, ᱴᱷᱤᱠ᱾ ᱟᱹᱰᱤ ᱪᱚᱨᱚᱠ ᱧᱮᱞᱚᱜ ᱠᱟᱱᱟ, ᱢᱟᱱᱮ ᱵᱟᱲᱜᱮ ᱨᱮᱱᱟᱜ ᱫᱚ ᱟᱹᱰᱤ ᱥᱤᱵᱤᱞ ᱜᱮ ᱧᱮᱞᱚᱜ ᱜᱮᱭᱟ ᱱᱟ᱾ ᱢᱟᱹᱨᱤᱪ ᱦᱚᱸ ᱦᱩᱭ ᱟᱠᱟᱱᱟ, ᱠᱟᱹᱴᱤᱡ ᱢᱟᱹᱨᱤᱪ ᱤᱫᱤᱭᱟᱞᱟᱝ ᱥᱮ᱾ ᱦᱳᱭ, ᱱᱤᱛᱚᱜ? ᱱᱤᱛᱚᱜ ᱜᱚᱫᱟᱢ? ᱱᱤᱛᱚᱜ ᱱᱚᱜᱼᱚ ᱱᱟ ᱮᱠᱪᱩᱭᱮᱞᱤ ᱱᱚᱰᱮ ᱦᱟᱢᱟᱞᱚᱜ ᱠᱟᱱᱟ ᱥᱮ, ᱚᱱᱟ ᱠᱷᱟᱹᱛᱤᱨ ᱛᱮ ᱱᱚᱣᱟ ᱫᱚ ᱜᱮᱫ ᱜᱤᱰᱤ ᱠᱮᱫ᱾ ᱟᱨ ᱱᱚᱣᱟ ᱫᱚ ᱛᱟᱦᱮᱸ ᱦᱚᱪᱚ᱾ ᱦᱳᱭ, ᱱᱚᱣᱟ ᱦᱩᱭᱩᱜᱼᱟ ᱱᱟᱦᱟᱜ᱾ ᱡᱟᱝ ᱧᱩᱨ ᱠᱟᱛᱮ ᱟᱨ ᱢᱤᱫ ᱡᱟᱭᱜᱟ ᱦᱩᱭ ᱞᱮᱠᱷᱟᱱ ᱦᱩᱭᱩᱜᱼᱟ᱾ ᱧᱮᱞ ᱛᱟᱵᱚᱱ ᱯᱮ, ᱢᱤᱫ ᱦᱟᱴᱟᱜ ᱦᱩᱭ ᱠᱟᱱᱟ᱾ ᱟᱨ ᱱᱚᱜᱼᱚᱭ ᱢᱟᱪᱟᱴᱟ ᱟᱹᱰᱤ ᱪᱚᱨᱚᱠ ᱵᱮᱱᱟᱣ ᱞᱮᱭᱟ ᱠᱚ ᱡᱮ᱾ ᱨᱚᱠᱚᱡ, ᱨᱚᱠᱚᱡ ᱯᱟᱸᱡᱟ ᱦᱩᱭᱩᱜᱼᱟ᱾ ᱨᱚᱠᱚᱡ, ᱩᱱᱤ ᱵᱟᱵᱟ, ᱦᱟᱛᱚᱢ ᱵᱟᱢ ᱞᱟᱹᱭ ᱞᱮᱢ ᱦᱚᱞᱟ ᱟᱹᱜᱩ ᱠᱮᱫᱟ᱾ ᱱᱚᱣᱟ ᱵᱟᱥ᱾ ᱢᱤᱫ ᱦᱟᱴᱟᱜ᱾ ᱤᱧ ᱜᱮᱫ ᱦᱚᱪᱚ ᱠᱤᱫᱤᱧᱟ, ᱧᱩᱛᱩᱢ ᱫᱚ ᱟᱡ ᱤᱫᱤ ᱠᱮᱜᱼᱟ ᱵᱟᱝ? ᱟᱨ ᱢᱟᱹᱨᱤᱪ, ᱢᱟᱹᱨᱤᱪ, ᱢᱟᱹᱨᱤᱪ ᱜᱚᱫ ᱤᱫᱤ ᱢᱮ ᱠᱤᱪᱷᱤ᱾ ᱱᱤᱛᱚᱜ ᱜᱮ ᱢᱟᱹᱨᱤᱪ ᱜᱚᱫᱟᱞᱟᱝ ᱥᱮ? ᱟᱨ ᱡᱚᱢ ᱞᱟᱹᱜᱤᱫ ᱵᱟᱨᱭᱟ ᱯᱮᱭᱟ, ᱚᱠᱚᱭ ᱠᱚ ᱢᱟᱹᱨᱤᱪ ᱠᱚ ᱡᱚᱢᱟ ᱠᱚ ᱡᱩᱫᱤ᱾ ᱜᱚᱫ᱾ ᱵᱟᱨᱭᱟ ᱯᱮᱭᱟ, ᱡᱟᱹᱥᱛᱤ ᱟᱞᱚᱢ ᱜᱚᱫᱟ᱾ ᱜᱚᱫᱚ ᱜᱮ ᱢᱮ ᱫᱚ᱾ ᱫᱚ ᱟᱢ ᱜᱮ ᱜᱚᱫ ᱢᱮ᱾ ᱵᱟᱝᱟ᱾ ᱡᱟᱹᱥᱛᱤ ᱵᱟᱝᱟ, ᱵᱟᱨᱭᱟ ᱯᱮᱭᱟ ᱜᱚᱫ ᱟᱵᱚ᱾ ᱦᱳᱭ᱾ ᱟᱫᱚ ᱚᱠᱚᱭ ᱦᱚᱸ ᱵᱟᱠᱚ ᱡᱚᱢᱟ᱾ ᱱᱚᱜᱼᱚᱭ, ᱧᱮᱞ ᱛᱟᱵᱚᱱ ᱯᱮ ᱚᱱᱟ ᱢᱟᱹᱨᱤᱪ ᱫᱟᱨᱮ᱾ ᱪᱟᱵᱟ ᱟᱠᱟᱱᱟ᱾ ᱢᱟᱹᱨᱤᱪ ᱫᱟᱨᱮ ᱨᱮ ᱯᱩᱨᱟᱹ ᱢᱟᱹᱨᱤᱪ ᱠᱚ ᱟᱨᱟᱜ ᱪᱟᱵᱟ ᱟᱠᱟᱱᱟ ᱵᱤᱞᱤ ᱠᱟᱛᱮ᱾ ᱦᱟᱱᱛᱮ ᱫᱚ ᱯᱩᱨᱟᱹ ᱯᱮᱨᱮᱡ ᱜᱮ ᱧᱮᱞᱚᱜ ᱠᱟᱱᱟ᱾ ᱪᱚᱞ᱾ ᱱᱤᱛᱚᱜ ᱫᱚ ᱱᱩᱱᱟᱹᱜ ᱠᱷᱟᱱ ᱜᱮ, ᱱᱚᱛᱮ ᱫᱟᱠᱟ ᱥᱟᱞᱟᱜ, ᱵᱟᱥᱠᱮ ᱫᱟᱠᱟ ᱥᱟᱞᱟᱜ ᱡᱚᱢ᱾ ᱱᱚᱰᱮ, ᱱᱚᱰᱮ ᱫᱚᱦᱚᱭ ᱤᱧ᱾ ᱴᱷᱤᱠ ᱜᱮᱭᱟ, ᱪᱚ, ᱦᱤᱡᱩᱜ ᱢᱮ᱾ ᱮᱠᱪᱩᱭᱮᱞᱤ ᱱᱚᱣᱟ ᱯᱩᱨᱟᱹᱭ ᱟᱲᱟᱜ ᱥᱟᱞᱟᱜ, ᱢᱟᱱᱮ ᱠᱚᱦᱚᱸᱰᱟ, ᱛᱟᱨᱯᱚᱨ ᱤᱭᱟᱹ, ᱪᱮᱫ ᱞᱟᱹᱭ ᱜᱮᱭᱟ ᱠᱚ, ᱦᱟᱹᱠᱩ ᱵᱚᱦᱚᱜ, ᱦᱟᱹᱠᱩ ᱵᱚᱦᱚᱜ ᱠᱚᱦᱚᱸᱰᱟ ᱥᱟᱞᱟᱜ ᱜᱷᱚᱱᱴᱚ ᱞᱮᱠᱷᱟᱱ ᱢᱚᱥᱛ ᱵᱩᱡᱷᱟᱹᱜ ᱠᱚ᱾ ᱛᱚ ᱚᱱᱟ ᱠᱚ ᱵᱟᱹᱱᱩᱜᱼᱟ, ᱱᱤᱛᱚᱜ ᱟᱹᱞᱩ ᱥᱟᱞᱟᱜ ᱜᱮ ᱠᱚᱨᱟᱣ ᱦᱩᱭᱩᱜᱼᱟ ᱡᱟᱦᱟᱱᱟᱜ ᱜᱮ᱾ ᱠᱚᱦᱚᱸᱰᱟ ᱛᱮᱦᱮᱧ ᱪᱮᱫ ᱵᱟᱨ? ᱢᱚᱝᱜᱚᱞ ᱵᱟᱨ᱾ ᱛᱮᱦᱮᱧ ᱪᱟᱞᱟᱜ ᱢᱮᱱᱟᱜᱼᱟ ᱦᱟᱴ ᱨᱮ᱾ ᱦᱳᱭ᱾ ᱛᱚ ᱮᱱᱟᱝ ᱢᱟ ᱧᱮᱞ ᱠᱮᱜᱼᱟ ᱯᱮ ᱱᱚᱣᱟ ᱜᱚᱫᱮᱫ ᱛᱟᱦᱮᱱᱟᱞᱤᱧ, ᱛᱚ ᱱᱚᱜᱼᱚᱭ ᱜᱮᱫ ᱦᱩᱭ ᱠᱟᱹᱧ, ᱱᱚᱣᱟ ᱩᱛᱩ ᱵᱮᱱᱟᱣᱤᱧ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ ᱵᱟᱹᱵᱩ ᱪᱤᱠᱟᱹᱭᱮᱫᱼᱟᱭ ᱱᱚᱰᱮ᱾ ᱱᱤᱛᱚᱜ ᱜᱮ ᱡᱟ ᱨᱟᱜᱮᱫ ᱛᱟᱦᱮᱱᱮ, ᱯᱩᱨᱟᱹ ᱞᱚᱞᱤᱯᱚᱯ, ᱞᱚᱞᱤᱯᱚᱯ᱾ ᱤᱧ ᱡᱚᱢ ᱦᱚᱪᱚᱭ ᱠᱟᱱ ᱛᱟᱦᱮᱸᱫ᱾ ᱴᱟᱴᱟ᱾ ᱴᱟᱴᱟ᱾ ᱵᱟᱝᱟ, ᱵᱟᱝ ᱫᱮᱠᱷᱟᱭ, ᱱᱚᱣᱟ ᱞᱟᱹᱜᱤᱫ ᱟᱵᱟᱨ ᱡᱩᱫᱤ ᱱᱤᱛᱚᱜ ᱨᱟᱜᱟᱭ᱾ ᱟᱢ ᱫᱚ ᱱᱤᱛᱚᱜ ᱜᱮ ᱪᱟᱞᱟᱜ ᱠᱟᱱᱟᱢ? ᱤᱧ ᱦᱟᱯᱮ᱾ ᱩᱱᱤ ᱠᱚ ᱴᱷᱤᱠ ᱠᱟᱱᱟ᱾ ᱰᱟᱠᱛᱟᱨ ᱚᱠᱟᱨᱮ, ᱰᱟᱠᱛᱟᱨ? ᱟᱨ ᱱᱚᱜᱼᱚᱭ ᱢᱤᱫᱴᱟᱝ ᱠᱟᱹᱢᱤ ᱪᱷᱩᱴᱟᱹᱣ ᱠᱟᱱᱟᱭ᱾ ᱪᱮᱫ? ᱱᱚᱣᱟ ᱫᱚ? ᱫᱟᱹᱛᱟᱹᱱᱤ, ᱫᱟᱹᱛᱟᱹᱱᱤ᱾ ᱫᱟᱹᱛᱟᱹᱱᱤ᱾ ᱫᱟᱹᱛᱟᱹᱱᱤ ᱜᱮᱫ ᱠᱮᱜᱼᱟᱭ ᱱᱚᱰᱮ, ᱟᱨ ᱥᱳᱱᱟ ᱫᱚ ᱠᱳᱱᱳ ᱠᱟᱹᱢᱤ ᱜᱮ ᱵᱟᱭ ᱠᱚᱨᱟᱣ ᱠᱟᱜᱼᱟᱭ, ᱠᱷᱟᱹᱞᱤ ᱥᱮᱛᱟᱜ ᱨᱮᱜᱮ ᱡᱟ ᱚᱱᱟ ᱜᱚᱫ ᱠᱮᱜᱼᱟᱭ, ᱱᱤᱛᱚᱜ ᱪᱟᱞᱟᱜ ᱞᱟᱹᱜᱤᱫ᱾ ᱠᱟᱹᱢᱤ᱾ ᱠᱟᱹᱢᱤ ᱠᱟᱹᱢᱤ ᱛᱮ ᱞᱟᱸᱜᱟᱭᱮᱱᱟᱹᱧ ᱠᱟᱹᱴᱤᱡ, ᱤᱧ ᱪᱷᱩᱴᱤ ᱨᱮ ᱦᱮᱡ ᱟᱠᱟᱱᱟᱹᱧ ᱠᱟᱹᱴᱤᱡ ᱪᱩᱞᱩᱝ, ᱵᱷᱟᱹᱵᱤ ᱞᱤᱧ ᱪᱷᱩᱴᱤ ᱫᱟᱬᱟᱱ ᱦᱮᱡ ᱟᱠᱟᱱᱟᱹᱧ᱾ ᱪᱮᱫ ᱦᱚᱸ ᱵᱟᱝᱟ᱾ ᱚᱠᱟ ᱥᱮᱱ ᱪᱟᱞᱟᱜ ᱠᱟᱱᱟ? ᱛᱚ ᱱᱤᱛᱚᱜ ᱠᱟᱹᱴᱤᱡ ᱪᱩᱞᱩᱝ ᱪᱟᱞᱟᱜ ᱞᱟᱹᱜᱤᱫ ᱞᱮ, ᱱᱚᱰᱮ ᱜᱮ ᱟᱹᱛᱩ ᱥᱩᱨ ᱨᱮᱜᱮ ᱦᱩᱭᱩᱜ ᱠᱟᱱᱟ ᱯᱷᱩᱴᱵᱚᱞ ᱠᱷᱮᱞ᱾ ᱛᱚ ᱪᱟᱞᱟᱜ ᱦᱩᱭᱩᱜ ᱛᱟᱹᱞᱤᱧᱟ ᱱᱟᱦᱟᱜ, ᱪᱟᱞᱟᱜ ᱞᱟᱹᱜᱤᱫ ᱞᱮ ᱱᱚᱰᱮ ᱵᱷᱟᱹᱜᱽᱱᱟᱹᱧ ᱠᱚᱲᱟ ᱛᱟᱠᱚ ᱢᱮᱛᱟᱭᱮᱫ ᱠᱚᱣᱟᱧ, ᱩᱱᱠᱩ ᱜᱮ ᱱᱟᱦᱟᱜ ᱥᱟᱶᱛᱮ ᱤᱫᱤ ᱛᱟᱨᱟ ᱠᱚᱣᱟᱧ ᱱᱟᱦᱟᱜ᱾ ᱪᱟᱞᱟᱣ ᱟᱯᱮ ᱦᱚᱸ ᱠᱟᱹᱴᱤᱡ ᱠᱟᱹᱴᱤᱡ ᱫᱮᱠᱷᱟᱣ ᱛᱟᱨᱟ ᱟᱯᱮᱧ, ᱟᱨ ᱛᱟᱨᱟᱥᱤᱧ ᱵᱮᱲᱟ ᱱᱟᱦᱟᱜ ᱛᱮᱦᱮᱧ ᱠᱟᱹᱴᱤᱡ ᱪᱩᱞᱩᱝ ᱫᱩᱞᱟᱹᱲ ᱛᱟᱢᱥᱟ ᱠᱚ ᱢᱮᱱᱟᱜᱼᱟ ᱱᱟᱦᱟᱜ, ᱛᱚ ᱫᱮᱠᱷᱟᱣ ᱟᱯᱮᱧ ᱱᱟᱦᱟᱜ᱾ ᱛᱚ ᱪᱚᱞᱚ ᱥᱟᱶᱛᱮ, ᱦᱳᱭ᱾ ᱩᱱᱤ ᱫᱟᱹᱛᱟᱹᱱᱤ ᱜᱮᱫ ᱦᱚᱪᱚ ᱠᱟᱫᱮᱭᱟ ᱠᱚ, ᱯᱮᱲᱟ ᱦᱤᱨᱤ ᱦᱚᱦᱚ ᱠᱟᱫᱮᱭᱟᱞᱮ, ᱫᱮᱠᱷᱞᱟ ᱠᱚ ᱠᱟᱹᱢᱤ ᱦᱚᱪᱚᱭ ᱠᱟᱱᱟ᱾ ᱩᱱᱤ ᱞᱟᱹᱭᱟ ᱟᱨ ᱵᱟᱝ ᱦᱤᱡᱩᱜ ᱤᱧ ᱥᱮᱠᱮᱱᱰ ᱴᱟᱭᱤᱢ᱾ ᱟᱨ ᱚᱠᱚᱭ ᱦᱚᱦᱚ ᱠᱟᱭ, ᱩᱱᱤ ᱦᱚᱦᱚ ᱠᱟᱭ᱾ ᱦᱮᱸ᱾ ᱩᱱᱤ ᱜᱮ VIP ᱞᱮᱠᱟ ᱯᱷᱳᱱ ᱛᱮ ᱠᱩᱲᱤ ᱠᱚ ᱥᱟᱶ ᱨᱚᱯᱚᱲ ᱡᱚᱝᱟᱜ ᱠᱟᱱᱟ᱾ ᱪᱚᱞᱚ᱾ ᱦᱮᱡ ᱥᱮᱴᱮᱨ ᱟᱠᱟᱱᱟᱹᱧ ᱱᱟᱦᱟᱜ, ᱡᱟᱹᱥᱛᱤ ᱱᱟᱦᱟᱜ ᱵᱟᱝ ᱟᱸᱡᱚᱢᱚᱜᱼᱟ᱾ ᱮᱠᱪᱩᱭᱮᱞᱤ ᱢᱟᱭᱤᱠ ᱱᱚᱰᱮ ᱞᱟᱜᱟ ᱟᱠᱟᱫ ᱠᱚ, ᱟᱨ ᱪᱮᱫ ᱦᱚᱸ ᱵᱟᱝ ᱟᱸᱡᱚᱢᱚᱜ ᱠᱟᱱᱟ᱾ ᱟᱨ ᱵᱷᱟᱹᱜᱽᱱᱟᱹᱧ ᱠᱚᱲᱟ ᱛᱟᱠᱚ ᱫᱚ ᱥᱴᱟᱱᱰ ᱞᱟᱹᱜᱤᱫ ᱵᱷᱮᱡᱟ ᱟᱠᱟᱫ ᱠᱤᱱᱟᱹᱧ, ᱛᱚ ᱚᱱᱟ ᱜᱟᱹᱰᱤ ᱫᱚᱦᱚ ᱞᱟᱹᱜᱤᱫ᱾ ᱪᱚᱞᱚ ᱠᱟᱹᱴᱤᱡ ᱠᱟᱹᱴᱤᱡ ᱫᱮᱠᱷᱟᱣ ᱟᱯᱮ ᱠᱟᱹᱱᱟᱹᱧ ᱠᱟᱹᱴᱤᱡ ᱪᱩᱞᱩᱝ᱾ ᱱᱚᱰᱮ ᱛᱮᱦᱮᱧ ᱱᱟᱦᱟᱜ ᱛᱟᱨᱟᱥᱤᱧ ᱵᱮᱲᱟ ᱦᱩᱭᱩᱜᱼᱟ ᱱᱟᱦᱟᱜ, ᱛᱚ ᱡᱷᱚᱛᱚ ᱦᱚᱲ ᱛᱮ ᱥᱣᱟᱜᱚᱛ ᱟᱞᱮ ᱱᱟᱦᱟᱜ, ᱦᱤᱡᱩᱜ ᱟᱞᱮ ᱱᱟᱦᱟᱜ᱾ ᱟᱨ ᱱᱤᱛᱚᱜ ᱫᱚ ᱟᱞᱮ ᱜᱮ ᱯᱷᱩᱴᱵᱚᱞ ᱧᱮᱞ ᱦᱮᱡ ᱟᱠᱟᱱᱟᱞᱮ᱾ ᱛᱚ ᱪᱚᱞᱚ ᱠᱟᱹᱴᱤᱡ ᱠᱟᱹᱴᱤᱡ ᱫᱮᱠᱷᱟᱣ ᱟᱯᱮ ᱠᱟᱹᱱᱟᱹᱧ᱾ ᱱᱩᱠᱩ ᱫᱚ ᱧᱮᱞᱮᱫ ᱠᱚᱣᱟ ᱯᱮ, ᱱᱩᱠᱩ ᱫᱚ ᱫᱟᱫᱟ ᱨᱮᱱ ᱴᱤᱢ ᱠᱟᱱᱟ ᱠᱚ᱾ ᱟᱨ ᱱᱩᱠᱩ ᱫᱚ ᱩᱱᱠᱩ ᱜᱮ ᱥᱯᱚᱱᱥᱚᱨ ᱟᱠᱟᱫ ᱠᱚ᱾ ᱱᱤᱛᱚᱜ ᱫᱟᱲᱮ ᱠᱟᱱᱟ ᱠᱚ ᱫᱚ ᱠᱟᱹᱴᱤᱡ ᱪᱩᱞᱩᱝ ᱡᱤᱨᱟᱹᱜ ᱠᱟᱱᱟ ᱠᱚ᱾ ᱛᱚ ᱚᱠᱚᱭ ᱠᱩᱞᱤᱧ, ᱚᱠᱚᱭ ᱠᱩᱞᱤᱧ? ᱩᱱᱤ ᱨᱚᱵᱤᱱᱫᱨᱚ᱾ ᱦᱮᱸ? ᱱᱚᱣᱟ ᱫᱚ ᱟᱹᱰᱤ ᱥᱤᱱᱤᱭᱟᱨ ᱯᱞᱮᱭᱟᱨ ᱠᱟᱱ, ᱞᱟᱹᱭ ᱢᱮᱥᱮ᱾ ᱥᱤᱱᱤᱭᱟᱨ ᱯᱞᱮᱭᱟᱨ ᱠᱟᱱᱟ᱾ ᱦᱮᱸ, ᱛᱟᱦᱞᱮ ᱩᱱᱤ ᱴᱷᱮᱱ ᱜᱮ ᱪᱟᱞᱟᱜ ᱟᱵᱚᱱ᱾ ᱴᱷᱤᱠ ᱜᱮ ᱧᱮᱞᱚᱜ ᱠᱟᱱᱟ ᱛᱚ? ᱦᱳᱭ, ᱱᱤᱛᱚᱜ ᱴᱷᱤᱠ ᱧᱮᱞ ᱮᱱᱟ᱾ ᱪᱮᱫ ᱞᱮᱠᱟ ᱛᱟᱦᱮᱸ ᱞᱮᱱᱟ ᱮᱠᱥᱯᱤᱨᱤᱭᱮᱱᱥ ᱟᱹᱵᱤᱱᱟᱜ? ᱴᱷᱤᱠ ᱴᱷᱟᱠ ᱜᱮ ᱛᱟᱦᱮᱸ ᱞᱮᱱᱟ, ᱜᱨᱟᱣᱩᱱᱰ ᱜᱮ ᱠᱟᱹᱴᱤᱡ ᱯᱨᱚᱵᱞᱮᱢ ᱛᱟᱨᱟ ᱧᱚᱜ ᱜᱮ ᱛᱟᱦᱮᱸᱫ᱾ ᱚ, ᱱᱚᱣᱟ ᱢᱟ ᱞᱳᱠᱟᱞ ᱜᱨᱟᱣᱩᱱᱰ ᱠᱟᱱᱟ᱾ ᱛᱚ ᱚᱱᱟ ᱠᱚ ᱢᱮᱱᱮᱡ ᱠᱟᱛᱮᱫ ᱮᱱᱮᱡ ᱦᱩᱭᱩᱜᱼᱟ, ᱟᱨ ᱪᱮᱫ ᱮᱢ ᱪᱤᱠᱟᱹᱭᱟ? ᱦᱮᱡ ᱟᱠᱟᱱᱟ ᱵᱚᱱ ᱢᱟᱱᱮ ᱮᱱᱮᱡ ᱢᱟ ᱡᱟᱦᱟᱸ ᱞᱮᱠᱟᱛᱮ᱾ ᱟᱪᱪᱷᱟ, ᱥᱟᱴᱤᱥᱯᱷᱮᱠᱥᱚᱱ ᱜᱮᱭᱟᱵᱤᱱ ᱯᱩᱨᱟᱹ ᱴᱤᱢ ᱥᱟᱞᱟᱜ? ᱦᱚᱸ, ᱴᱤᱢ ᱥᱟᱞᱟᱜ ᱢᱟ ᱡᱚᱛᱚ ᱦᱚᱲᱟᱜ ᱢᱤᱫ ᱢᱚᱱᱮ ᱠᱷᱟᱱ ᱢᱟ ᱴᱤᱢ ᱢᱟ ᱩᱭᱤᱱᱚᱜ ᱞᱮᱠᱟ ᱜᱮ ᱵᱩᱡᱷᱟᱹᱜ ᱠᱟᱱᱟ ᱦᱟᱸᱜ᱾ ᱟᱪᱪᱷᱟ, ᱟᱵᱤᱱ ᱰᱟᱺᱜᱩᱣᱟᱹ ᱜᱮᱭᱟᱵᱤᱱ ᱥᱮ ᱵᱟᱯᱞᱟ ᱟᱠᱟᱱᱟ ᱵᱤᱱ? ᱰᱟᱺᱜᱩᱣᱟᱹ ᱜᱮᱭᱟᱞᱤᱧ᱾ ᱟᱨ ᱥᱟᱹᱨᱤ ᱞᱟᱹᱭᱮᱫᱼᱟ ᱠᱤᱱ ᱛᱚ, ᱵᱟᱠᱷᱟᱱ ᱯᱷᱮᱨ ᱠᱩᱲᱤ ᱢᱩᱲᱤ ᱠᱚ ᱠᱚᱢᱮᱱᱴ ᱞᱮᱠᱷᱟᱱ ᱚᱱᱟ ᱱᱚᱢᱵᱚᱨ ᱮᱢ ᱦᱩᱭᱩᱜᱼᱟ ᱥᱮ? ᱨᱚᱵᱤᱱᱫᱨᱚ ᱜᱮ ᱵᱟᱲᱟᱭᱟ᱾ ᱵᱟᱝ, ᱵᱟᱝ, ᱱᱚᱣᱟ ᱫᱚ ᱡᱳᱠᱥ ᱛᱟᱦᱮᱸ ᱞᱮᱱᱟ᱾ ᱟᱪᱪᱷᱟ, ᱛᱚᱵᱮ ᱴᱷᱤᱠ ᱜᱮᱭᱟ, ᱵᱮᱥ ᱞᱟᱦᱟ ᱠᱷᱮᱞᱳᱭ ᱯᱮ᱾ ᱟᱨ ᱱᱚᱣᱟ ᱫᱚ ᱮᱠᱪᱩᱭᱮᱞᱤ ᱫᱟᱫᱟ ᱛᱟᱠᱚ, ᱢᱟᱱᱮ ᱤᱧ ᱫᱟᱫᱟ ᱜᱮ ᱥᱯᱚᱱᱥᱚᱨ ᱟᱠᱟᱫ ᱟᱭ, ᱢᱟᱱᱮ ᱩᱱᱤ ᱨᱮᱱ ᱜᱮ ᱯᱞᱮᱭᱟᱨ ᱠᱟᱱᱟ ᱠᱚ᱾ ᱛᱚ ᱚᱱᱟ ᱠᱷᱟᱹᱛᱤᱨ ᱛᱮᱜᱮ ᱯᱟᱨᱥᱚᱱᱟᱞᱤ ᱠᱩᱞᱤ ᱠᱮᱫ ᱠᱚᱣᱟᱧ, ᱵᱟᱠᱷᱟᱱ ᱚᱱᱠᱟ ᱵᱟᱝ ᱠᱩᱞᱤ ᱠᱟᱛᱷᱟ᱾ ᱛᱚ ᱪᱚᱞᱚ ᱴᱷᱤᱠ ᱜᱮᱭᱟ, ᱟᱯᱮ ᱠᱷᱮᱞᱳᱭ ᱯᱮ ᱟᱨ ᱛᱟᱞᱟ ᱛᱟᱞᱟ ᱨᱮ ᱦᱟᱸᱜ ᱫᱮᱠᱷᱟ ᱟᱯᱮᱧ ᱦᱟᱸᱜ ᱡᱚᱛᱚ ᱦᱚᱲ᱾ Double, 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 double. ᱛᱚ ᱮᱱᱟᱝ ᱢᱟ ᱠᱟᱹᱴᱤᱡ ᱠᱟᱹᱴᱤᱡ ᱥᱳᱱᱟ ᱫᱮᱠᱷᱟ ᱠᱮᱫ ᱯᱮᱭᱟᱭ ᱡᱮ ᱱᱚᱸᱰᱮ ᱠᱷᱮᱞᱟ ᱠᱚ ᱦᱩᱭᱩᱜ ᱠᱟᱱᱟ, ᱟᱨ ᱤᱧ ᱢᱟ ᱮᱱᱟᱝ ᱠᱟᱹᱢᱤ ᱨᱮ ᱵᱮᱥᱛᱚ ᱛᱟᱦᱮᱸ ᱞᱮᱱᱟᱹᱧ, ᱛᱚ ᱯᱩᱨᱟᱹ ᱯᱷᱩᱞ ᱢᱮᱪ ᱛᱚ ᱵᱟᱝ ᱧᱮᱞ ᱫᱟᱲᱮᱭᱟᱹᱧ᱾ ᱛᱚ ᱱᱤᱛᱚᱜ ᱯᱷᱟᱭᱱᱟᱞ ᱦᱩᱭᱩᱜ ᱠᱟᱱᱟ ᱱᱟᱦᱟᱜ, ᱛᱚ ᱯᱷᱟᱭᱱᱟᱞ ᱯᱚᱨᱮ ᱟᱵᱟᱨ ᱠᱟᱹᱴᱤᱡ ᱯᱨᱳᱜᱨᱟᱢ ᱨᱮᱱᱟᱜ ᱢᱟᱱᱮ ᱢᱮᱱᱟᱜᱼᱟ, ᱛᱚ ᱵᱟᱝ ᱵᱟᱰᱟᱭ ᱦᱩᱭᱩᱜᱼᱟ ᱥᱮ ᱵᱟᱝᱟ᱾ ᱛᱚ ᱱᱚᱜᱼᱚᱭ ᱯᱷᱩᱞ ᱜᱮᱴᱟᱯ ᱨᱮ ᱢᱮᱱᱟᱹᱧ, ᱱᱤᱛᱚᱜ ᱩᱰᱩᱠᱚᱜ ᱟᱹᱧ ᱱᱟᱦᱟᱜ, ᱵᱷᱟᱜᱽᱱᱟᱹᱧ ᱠᱚᱲᱟ ᱦᱮᱡ ᱠᱟᱱᱟᱭ ᱤᱫᱤᱧᱟᱭ, ᱟᱨ ᱛᱟᱨᱯᱚᱨᱮ ᱚᱸᱰᱮ ᱥᱮᱴᱮᱨ ᱠᱟᱛᱮ ᱫᱮᱠᱷᱟᱭ ᱯᱮᱭᱟᱹᱧ ᱱᱟᱦᱟᱜ ᱪᱮᱫ ᱪᱮᱫ ᱦᱩᱭᱩᱜ ᱠᱟᱱᱟ, ᱴᱷᱤᱠ ᱜᱮᱭᱟ? ᱦᱤᱡᱩᱜ ᱢᱮ᱾ ᱥᱟᱵ ᱟᱹᱧ ᱦᱟᱱᱟ᱾ ᱱᱚᱣᱟ ᱫᱚ ᱚᱠᱚᱭᱟᱜ ᱠᱟᱱᱟ? ᱜᱟᱹᱰᱤ᱾ ଆଉ ଆଣନି, ତାକୁ ନେଇ ଚାଲ ଘରକୁ। ବାବା, ବାବା। ର, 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 ଏଇଟା ନବା। ଏଇଟା ନବା। ବୁତୁଲ ସାମେ, ବୁତୁଲ, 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 ବୁତୁଲ ସାମେ, ବୁତୁଲ। ᱵᱟᱝᱟ, ᱟᱡ ᱵᱟᱵᱟ ᱦᱚᱭᱛᱳ ᱩᱱᱤ ᱪᱤᱱᱦᱟᱹ ᱠᱮᱫᱟᱭ᱾ ᱮᱭ, ᱵᱚᱫᱢᱟᱥ ᱠᱟᱹᱧ ᱦᱤᱡᱩᱜ᱾ ᱚᱱᱟ ᱜᱮᱛᱚ᱾ ᱮᱭ, ᱠᱚᱢ ᱨᱮᱴ ᱦᱚᱪᱚᱭ ᱢᱮ ᱱᱟ᱾ ᱱᱟ, ᱱᱟ᱾ ᱮᱭ ମନୋ ଦାଦା, ଏଇ ମନୋ ଦାଦା, ଏଇ ମନୋ ଦାଦା, ଏଇ ମନୋ ଦାଦା। ଏ କ୍ୟାପ୍ଟେନ କାହାନ୍ତି? ରୁଦ୍ରାଜ ସିଂ ଭୋରେ। ରୁଦ୍ରାଜ ସିଂ ହିପ୍ ହିପ୍ ହୋରେ। ରୁଦ୍ରାଜ ସିଂ ହିପ୍ ହିପ୍ ହୋରେ। ଆଉ ନାହିଁ, ସେଇଟା ଗୋଟେ ଅଛି। ଆଉ ଏତେ ଟଙ୍କା ପଡୁଛି। 180 ଟଙ୍କା। ᱟᱞᱚᱯᱮ ᱜᱷᱟᱱᱴᱟᱭᱟ, ᱢᱤᱫᱴᱮᱡ ᱥᱟᱭᱤᱰ ᱨᱮ ᱫᱚᱦᱚ ᱠᱟᱜ᱾ ᱚᱱᱟ ᱫᱚ ᱫᱚᱦᱚᱭ ᱵᱚᱱᱟ ᱠᱚ ᱱᱟᱜ᱾ ᱴᱷᱤᱠ ᱜᱮᱭᱟ, ᱵᱚᱞ ᱠᱷᱟᱹᱞᱤ᱾ ᱫᱮᱠᱷᱤ, ᱫᱮᱠᱷᱤ᱾ ᱚᱱᱟ ᱨᱟᱲᱟ ᱧᱚᱜ ᱞᱮ, ᱱᱚᱣᱟ ᱠᱚᱫᱚ ᱵᱩᱴ ᱨᱟᱲᱟ ᱧᱚᱜ ᱞᱮ᱾ ᱵᱟᱝᱟ, ᱵᱟᱝ ᱨᱟᱲᱟ ᱦᱩᱭᱩᱜᱼᱟ, ᱱᱚᱰᱮ ᱠᱷᱚᱱ ᱜᱮ ᱵᱩᱡᱷᱟᱹᱣ ᱧᱟᱢᱚᱜᱼᱟ᱾